ᱥᱟᱱᱟᱢ ᱠᱚ ᱡᱤᱥᱩ ᱢᱟᱨᱟᱝ, ᱡᱚᱭ ᱢᱟᱹᱥᱤ ᱟᱨ ᱯᱨᱮᱡᱽ ᱫᱟ ᱞᱚᱨᱰ᱾ ᱛᱚ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱟᱹᱜᱩ ᱠᱟᱫᱟ, ᱟᱨ ᱱᱚᱣᱟ ᱫᱚ ᱠᱷᱟᱥ ᱠᱟᱨᱠᱮ ᱟᱵᱚ ᱥᱟᱱᱛᱟᱞ ᱠᱚ ᱞᱟᱹᱜᱤᱫ ᱠᱟᱱᱟ᱾ ᱚᱠᱚᱭ ᱫᱚ ᱱᱚᱣᱟ ᱵᱷᱤᱰᱤᱭᱳ ᱨᱮ ᱯᱮ ᱡᱚᱲᱟᱣ ᱟᱠᱟᱱ, ᱛᱚ ᱛᱮᱦᱮᱧ ᱫᱚ ᱟᱵᱚ ᱫᱚᱵᱚᱱ ᱜᱟᱯᱟᱞ ᱢᱟᱨᱟᱜ ᱠᱟᱱᱟ ᱡᱮ ᱟᱹᱫᱤᱵᱟᱹᱥᱤ, ᱢᱟᱱᱮ ᱢᱩᱞ ᱟᱹᱫᱤᱵᱟᱹᱥᱤ ᱫᱤᱵᱚᱥ ᱧᱩᱛᱩᱢ ᱛᱮ᱾ ᱢᱮᱱᱠᱷᱟᱱ ᱱᱚᱣᱟ ᱵᱷᱤᱰᱤᱭᱳ ᱫᱚ ᱟᱹᱰᱤ ᱜᱟᱱ ᱢᱟᱱᱮ ᱫᱮᱨᱤ ᱦᱩᱭᱱᱟ, ᱪᱮᱫᱟᱜ ᱡᱮ ᱚᱱᱟ ᱠᱚ ᱵᱟᱵᱚᱛ ᱨᱮ ᱛᱮᱦᱮᱧ ᱟᱵᱚ ᱫᱚ ᱱᱚᱣᱟ ᱵᱷᱤᱰᱤᱭᱳ ᱫᱚ ᱵᱟᱵᱚᱱ ᱵᱮᱱᱟᱣ ᱠᱮᱭᱟ᱾ ᱢᱮᱱᱠᱷᱟᱱ ᱡᱮ ᱠᱮᱴᱮᱡ ᱡᱚᱱ ᱦᱚᱲ ᱠᱚ ᱨᱚᱲ ᱦᱚᱪᱚᱭᱮᱫ ᱠᱟᱱᱟ, ᱟᱨ ᱚᱱᱟ ᱫᱚ ᱛᱮᱦᱮᱧ ᱵᱚᱞᱮ ᱮᱴᱟᱜ ᱥᱮᱫ, ᱢᱟᱱᱮ ᱢᱤᱫ ᱦᱚᱲᱟᱜ ᱧᱩᱛᱩᱢ ᱵᱟᱹᱧ ᱤᱫᱤᱭᱮᱫ ᱠᱟᱱᱟ ᱥᱮ ᱚᱱᱠᱟ ᱜᱮ ᱮᱴᱟᱜ ᱦᱚᱲᱟᱜ ᱧᱩᱛᱩᱢ ᱵᱟᱹᱧ ᱤᱫᱤᱭᱮᱫ ᱠᱟᱱᱟ, ᱪᱮᱫᱟᱜ ᱡᱮ ᱚᱸᱰᱮ ᱨᱚᱲ ᱞᱮᱠᱷᱟᱡ ᱟᱹᱰᱤ ᱜᱟᱱ ᱦᱚᱲ ᱠᱚ ᱟᱹᱲᱤᱥᱚᱜᱼᱟ ᱥᱮᱠᱚ ᱢᱚᱱ ᱫᱩᱠᱷᱚᱜᱼᱟ᱾ ᱛᱚ ᱛᱮᱦᱮᱧ ᱫᱚ ᱱᱚᱣᱟ ᱠᱷᱟᱹᱛᱤᱨ ᱛᱮᱜᱮ ᱵᱷᱤᱰᱤᱭᱳ ᱟᱹᱜᱩ ᱦᱩᱭᱮᱱ ᱛᱤᱧᱟᱹ ᱡᱮ ᱟᱯᱮ ᱤᱱᱴᱨᱳ ᱨᱮᱧ ᱫᱮᱠᱷᱟᱣ ᱯᱟᱦᱟ ᱞᱟᱜ ᱯᱮ, ᱛᱚ ᱚᱱᱟ ᱫᱚ ᱤᱥᱟᱹᱭ ᱯᱟᱦᱴᱟ ᱠᱷᱚᱱ ᱦᱩᱭᱩᱜ ᱠᱟᱱᱟ᱾ ᱛᱚ ᱩᱱᱠᱩ ᱪᱮᱫ ᱠᱷᱟᱹᱛᱤᱨ ᱛᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣᱮᱫ ᱠᱟᱱᱟ ᱟᱨ ᱚᱱᱟ ᱵᱷᱤᱰᱤᱭᱳ ᱫᱚ ᱚᱠᱟ ᱨᱮᱭᱟᱜ ᱠᱟᱱᱟ? ᱛᱚ ᱚᱱᱟ ᱵᱷᱤᱰᱤᱭᱳ ᱫᱚ ᱠᱟᱱᱟ ᱳᱭᱮᱥᱴ ᱵᱮᱝᱜᱚᱞ᱾ ᱳᱭᱮᱥᱴ ᱵᱮᱝᱜᱚᱞ ᱨᱮᱱ ᱛᱤᱱᱟᱹᱜ ᱤᱥᱟᱹᱭ ᱠᱟᱱᱟ ᱠᱚ, ᱛᱚ ᱩᱱᱠᱩ ᱫᱚ ᱡᱚᱛᱚ ᱢᱤᱞᱟᱹᱣ ᱠᱟᱛᱮ ᱵᱚᱞᱮ ᱢᱤᱫ ᱢᱤᱥᱚᱱ ᱨᱮ ᱚᱸᱰᱮ ᱠᱚ ᱢᱟᱱᱟᱣᱮᱫ ᱠᱟᱱᱟ ᱟᱹᱫᱤᱵᱟᱹᱥᱤ ᱫᱤᱵᱚᱥ, ᱢᱟᱱᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣᱮᱫ ᱠᱟᱱᱟ᱾ ᱥᱮ ᱱᱚᱣᱟ ᱟᱵᱚ ᱵᱚᱱ ᱧᱮᱞᱮᱫ ᱠᱟᱱ, ᱱᱚᱸᱰᱮ ᱠᱷᱚᱱ ᱟᱹᱰᱤᱜᱟᱱ ᱥᱤᱠᱥᱟ ᱵᱚᱱ ᱦᱟᱛᱟᱣ ᱫᱟᱲᱮᱭᱟᱜᱼᱟ ᱟᱨ ᱵᱚᱱ ᱟᱯᱱᱟᱨ ᱫᱟᱲᱮᱭᱟᱜᱼᱟ ᱟᱨ ᱟᱹᱰᱤᱜᱟᱱ ᱠᱟᱛᱷᱟ ᱵᱚᱱ ᱪᱮᱫ ᱫᱟᱲᱮᱭᱟᱜᱼᱟ᱾ ᱪᱮᱫᱟᱜ ᱡᱮ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱪᱮᱫᱟᱜ ᱵᱚᱱ ᱢᱟᱱᱟᱣᱮᱫ ᱠᱟᱱᱟ, ᱪᱮᱫ ᱠᱷᱟᱹᱛᱤᱨ, ᱱᱚᱣᱟ ᱨᱮᱭᱟᱜ ᱠᱟᱨᱚᱱ ᱪᱮᱫ ᱠᱟᱱᱟ? ᱮᱱᱛᱮ ᱱᱚᱣᱟ ᱨᱮᱭᱟᱜ ᱠᱟᱨᱚᱱ ᱥᱮ ᱱᱚᱣᱟ ᱵᱚᱱ ᱢᱟᱱᱟᱣᱮᱫ ᱠᱟᱱ, ᱛᱚ ᱱᱚᱣᱟ ᱵᱟᱵᱚᱛ ᱨᱮ ᱛᱮᱦᱮᱧ ᱟᱯᱮ ᱞᱟᱹᱭ ᱯᱮᱭᱟᱹᱧ ᱡᱮ ᱟᱵᱚ ᱫᱚ ᱱᱚᱣᱟ ᱠᱷᱟᱹᱛᱤᱨ ᱛᱮᱵᱚᱱ ᱢᱟᱱᱟᱣᱮᱫ ᱠᱟᱱᱟ᱾ ᱚᱠᱟ ᱤᱱᱴᱨᱳ ᱨᱮᱧ ᱥᱚᱫᱚᱨᱟᱜ ᱯᱮ, ᱚᱠᱟᱧ ᱧᱮᱞ ᱦᱚᱪᱚ ᱠᱮᱫ ᱯᱮ, ᱚᱱᱟᱜᱮ ᱴᱷᱤᱠ ᱟᱨᱦᱚᱸ ᱱᱮᱠᱥᱴ ᱵᱟᱨ ᱛᱮ ᱚᱱᱟ ᱵᱷᱤᱰᱤᱭᱳ ᱜᱮ ᱟᱯᱮ ᱠᱚ ᱛᱟᱞᱟᱨᱤᱧ ᱥᱚᱫᱚᱨᱮᱫ ᱠᱟᱱᱟ ᱡᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱚᱠᱟ ᱟᱵᱚ ᱵᱚᱱ ᱧᱮᱞ ᱠᱮᱫᱟ, ᱚᱠᱟ ᱥᱠᱨᱤᱱ ᱨᱤᱧ ᱩᱫᱩᱜ ᱥᱚᱫᱚᱨᱟᱫ ᱯᱮᱭᱟ, ᱛᱚ ᱱᱚᱣᱟ ᱵᱷᱤᱰᱤᱭᱳ ᱫᱚ ᱛᱟᱦᱮᱸ ᱠᱟᱱᱟ ᱳᱭᱮᱥᱴ ᱵᱮᱝᱜᱚᱞ ᱨᱮᱭᱟᱜ ᱢᱤᱫ ᱯᱮᱨᱤᱥ ᱨᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ᱾ ᱟᱫᱚ ᱵᱚᱱ ᱧᱮᱞᱮᱫ ᱠᱚᱣᱟ ᱟᱹᱰᱤ ᱵᱷᱤᱲ, ᱟᱹᱰᱤ ᱵᱷᱤᱲ ᱵᱚᱱ ᱧᱮᱞᱮᱫ ᱠᱚᱣᱟ᱾ ᱦᱮᱸ, ᱢᱮᱱᱠᱷᱟᱱ ᱛᱮᱦᱮᱧ ᱱᱚᱣᱟ ᱠᱚ ᱵᱟᱵᱚᱛ ᱨᱮ ᱛᱮᱦᱮᱧ ᱚᱠᱟ ᱠᱚ ᱡᱟᱭᱜᱟ ᱨᱮᱪᱚᱝ ᱵᱟᱝ ᱦᱩᱭᱩᱜ ᱠᱟᱱᱟ, ᱯᱟᱥᱮᱡ ᱟᱞᱮ ᱟᱥᱟᱢ ᱨᱮᱦᱚᱸ ᱯᱟᱥᱮᱡ ᱵᱟᱝ ᱦᱩᱭ ᱠᱟᱱᱟ᱾ ᱟᱫᱚ ᱦᱩᱭ ᱠᱟᱱ ᱨᱮᱦᱚᱸ ᱯᱟᱥᱮᱡ ᱤᱧ ᱜᱮ ᱯᱟᱥᱮᱡ ᱵᱟᱹᱧ ᱧᱮᱞ ᱛᱤᱭᱳᱜ ᱠᱟᱫᱟ᱾ ᱟᱫᱚ ᱚᱠᱟ ᱡᱟᱭᱜᱟ ᱨᱮᱠᱚ ᱢᱟᱱᱟᱣᱮᱫ ᱠᱟᱱᱟ, ᱛᱚ ᱚᱱᱟ ᱡᱟᱭᱜᱟ ᱨᱮᱫᱚ ᱤᱧ ᱥᱮᱫ ᱠᱷᱚᱡ ᱟᱭᱢᱟ ᱥᱟᱨᱦᱟᱣ᱾ ᱟᱨ ᱚᱠᱟ ᱡᱟᱭᱜᱟ ᱨᱮ ᱱᱤᱛ ᱵᱟᱵᱚᱱ ᱢᱟᱱᱟᱣ ᱫᱟᱲᱮᱭᱟᱜ ᱠᱟᱱᱟ, ᱛᱚᱵᱮ ᱠᱷᱟᱱ ᱦᱤᱡᱩᱜ ᱠᱟᱱ ᱵᱚᱪᱷᱚᱨ ᱨᱮ ᱟᱵᱚ ᱢᱟᱱᱟᱣ ᱞᱟᱹᱜᱤᱫ ᱛᱮᱵᱚᱱ ᱜᱚᱴᱟᱭ ᱢᱟ᱾ ᱪᱮᱫᱟᱜ? ᱟᱵᱚ ᱫᱚᱵᱚᱱ ᱟᱹᱫᱤᱵᱟᱹᱥᱤ ᱠᱟᱱᱟ᱾ ᱟᱹᱫᱤᱵᱟᱹᱥᱤ ᱢᱟᱱᱮ ᱟᱹᱛ ᱠᱷᱚᱡ ᱛᱟᱦᱮᱸ ᱟᱠᱟᱱ ᱦᱚᱲ᱾ ᱟᱵᱚ ᱫᱚᱵᱚᱱ ᱟᱹᱫᱤᱵᱟᱹᱥᱤ ᱠᱟᱱᱟ᱾ ᱱᱚᱣᱟ ᱵᱷᱤᱰᱤᱭᱳ ᱠᱷᱟᱹᱛᱤᱨ ᱛᱮᱜᱮ ᱦᱟᱸᱜ ᱤᱧ ᱫᱚ ᱵᱷᱤᱰᱤᱭᱳ ᱫᱚᱧ ᱵᱮᱱᱟᱣᱮᱫ ᱠᱟᱱᱟ, ᱥᱮ ᱟᱹᱫᱤᱵᱟᱹᱥᱤ ᱫᱤᱵᱚᱥ ᱢᱟᱱᱟᱣ ᱡᱟᱹᱨᱩᱲ ᱠᱟᱱᱟ ᱥᱮ ᱵᱟᱝ᱾ ᱟᱨ ᱛᱮᱦᱮᱧ ᱢᱟᱱᱟᱣ ᱫᱚ ᱡᱟᱹᱨᱩᱲ ᱜᱮᱭᱟ, ᱵᱟᱝ ᱫᱚ ᱵᱟᱝ, ᱢᱮᱱᱠᱷᱟᱱ ᱚᱠᱚᱭ ᱠᱚ ᱦᱚᱲ ᱠᱚ ᱵᱤᱨᱩᱫᱷᱮᱫ ᱠᱟᱱᱟ, ᱪᱮᱫ ᱞᱮᱠᱟ ᱠᱚ ᱨᱚᱲ ᱦᱚᱪᱚᱭᱮ ᱠᱟᱱᱟ, ᱚᱱᱟ ᱛᱷᱚᱲᱟ ᱜᱟᱱ ᱚᱱᱟ ᱵᱷᱤᱰᱤᱭᱳ ᱨᱮᱭᱟᱜ ᱡᱷᱟᱞᱟᱠ ᱤᱧ ᱩᱫᱩᱜ ᱟᱯᱮ ᱠᱟᱱᱟ᱾ এই আদিবাসী সংস্কৃতি ভারতের তথা পৃথিবীর প্রাচীন সংস্কৃতি। এই সংস্কৃতিটাকে আমাদের রক্ষা করতে হবে। এর জন্য আমাদের ভারত সরকারের কাছে আমার আবেদন, যে সমস্ত বিদেশিরা এসে আমাদের ভারতীয়দেরকে তাদের সংস্কৃতি থেকে বঞ্চিত করছে, বিচ্ছেদ করছে, অন্য ধর্মে ধর্মান্তরিত করে ফেলছে, এইটাকে আটকাতে হবে। 1813 সালে ইংরেজরা এই আইন পাস করেছিল। আইন পাস করে মিশনারিদেরকে খ্রিস্টান ধর্ম প্রচারের অধিকার দিয়েছিল। কিন্তু আজকে 1947 সালে দেশ স্বাধীন হওয়ার পর 80 বছর ঊর্ধ্ব হয়ে গেল ভারতবর্ষ, এখনো সেই ইংরেজদের আইনই চলে যাচ্ছে। এর কোনো পরিবর্তন নেই কেন? ᱛᱚ ᱚᱠᱟᱧ ᱩᱫᱩᱜ ᱥᱚᱫᱚᱨ ᱠᱮᱫ, ᱛᱚ ᱱᱚᱰᱮ ᱪᱮᱫ ᱵᱚᱱ ᱵᱩᱡᱷᱟᱹᱣ ᱫᱟᱲᱮᱭᱟᱜ ᱠᱟᱱᱟ ᱟᱨ ᱪᱮᱫ ᱫᱚ ᱵᱟᱝ, ᱛᱚ ᱚᱱᱟ ᱫᱚ ᱟᱵᱚ ᱵᱚᱱ ᱵᱟᱲᱟᱭ ᱜᱮᱭᱟ᱾ ᱢᱮᱱᱠᱷᱟᱱ ᱱᱩᱠᱩ ᱦᱚᱲ ᱠᱷᱟᱹᱛᱤᱨ ᱛᱮᱜᱮ ᱟᱵᱚ, ᱵᱚᱞᱮ, ᱫᱷᱚᱨᱚᱢ ᱨᱮᱭᱟᱜ ᱧᱩᱛᱩᱢ ᱵᱟᱹᱧ ᱤᱫᱤᱭᱮᱫ ᱠᱟᱱᱟ, ᱦᱮᱸ, ᱱᱩᱠᱩ ᱦᱚᱲ ᱠᱷᱟᱹᱛᱤᱨ ᱛᱮᱜᱮ ᱟᱵᱚ ᱫᱚ ᱟᱹᱫᱤᱵᱟᱹᱥᱤ ᱫᱤᱵᱚᱥ, ᱢᱟᱱᱮ ᱵᱤᱥᱥᱚ ᱟᱹᱫᱤᱵᱟᱹᱥᱤ ᱫᱤᱵᱚᱥ ᱫᱚ ᱵᱟᱵᱚᱱ ᱢᱟᱱᱟᱣ ᱫᱟᱲᱮᱭᱟᱜᱼᱟ᱾ ᱦᱮᱸ, ᱟᱫᱚ ᱵᱟᱹᱧ ᱢᱮᱱ ᱦᱚᱪᱚᱭᱮᱫ ᱠᱟᱱᱟ ᱵᱚᱞᱮ ᱟᱞᱚᱵᱚᱱ ᱢᱟᱱᱟᱣ ᱢᱟ, ᱢᱮᱱᱠᱷᱟᱱ ᱤᱧ ᱥᱮᱫ ᱠᱷᱚᱱ ᱫᱚ ᱱᱤᱭᱟᱹ ᱜᱤᱧ ᱢᱮᱱ ᱦᱚᱪᱚᱭᱮᱫ ᱠᱟᱱᱟ, ᱟᱵᱚ ᱢᱟᱱᱟᱣ ᱡᱟᱹᱨᱩᱲ ᱠᱟᱱ ᱛᱟᱵᱚᱱᱟ᱾ ᱪᱮᱫᱟᱜ? ᱱᱚᱣᱟ ᱨᱮᱭᱟᱜ ᱠᱟᱨᱚᱱ ᱪᱮᱫ ᱠᱟᱱᱟ? ᱛᱚ ᱱᱚᱣᱟ ᱟᱯᱮᱧ ᱞᱟᱹᱭ ᱯᱮᱭᱟ᱾ ᱟᱹᱫᱤᱵᱟᱹᱥᱤ ᱫᱚᱠᱚ ᱚᱠᱚᱭ ᱠᱟᱱᱟ? ᱟᱹᱛ ᱠᱷᱚᱱ ᱠᱚ ᱛᱟᱦᱮᱸ ᱦᱮᱡ ᱟᱠᱟᱱ ᱦᱚᱲ, ᱩᱱᱠᱩ ᱜᱮ ᱟᱹᱫᱤᱵᱟᱹᱥᱤ ᱫᱚᱠᱚ ᱢᱮᱛᱟ ᱠᱚ ᱠᱟᱱᱟ᱾ ᱟᱨ ᱟᱹᱫᱤᱵᱟᱹᱥᱤ ᱜᱮ ᱱᱤᱭᱟᱹ ᱫᱩᱱᱤᱭᱟᱹ ᱨᱮᱱ ᱥᱮ ᱮᱴᱟᱜ ᱫᱤᱥᱚᱢ ᱨᱮᱱ ᱦᱚᱸ ᱢᱩᱞᱵᱟᱥᱤ ᱠᱟᱱᱟ ᱠᱚ᱾ ᱱᱩᱠᱩ ᱜᱮ ᱤᱱᱰᱤᱡᱤᱱᱟᱥ ᱯᱤᱯᱚᱞᱥ ᱫᱚᱠᱚ ᱢᱮᱛᱟ ᱠᱚ ᱠᱟᱱᱟ᱾ ᱤᱭᱩᱱᱟᱭᱴᱮᱰ ᱱᱮᱥᱚᱱᱥ ᱚᱯᱷ ᱚᱨᱜᱟᱱᱟᱭᱡᱮᱥᱚᱱ, ᱢᱟᱱᱮ UNO᱾ ᱱᱤᱭᱟᱹ ᱥᱚᱝᱜᱚᱴᱷᱚᱱ ᱨᱮ 193 ᱫᱤᱥᱚᱢ ᱢᱮᱱᱟᱜᱼᱟ᱾ UNO ᱨᱮ ᱟᱵᱚ ᱟᱹᱫᱤᱵᱟᱹᱥᱤ ᱞᱟᱹᱜᱤᱫ ᱠᱚ ᱜᱟᱞᱢᱟᱨᱟᱣ ᱠᱮᱫᱟ ᱟᱨ 9 ᱟᱜᱚᱥᱴ 1982, ᱢᱟᱱᱮ 1982 ᱥᱟᱞ ᱨᱮ ᱢᱤᱫᱴᱮᱱ ᱣᱟᱨᱠᱤᱝ ᱜᱨᱩᱯ ᱠᱚ ᱵᱮᱱᱟᱣ ᱠᱮᱫᱟ᱾ ᱮᱱᱛᱮ ᱟᱹᱫᱤᱵᱟᱹᱥᱤ ᱨᱮᱭᱟᱜ ᱩᱯᱨᱩᱢ ᱫᱚ ᱯᱟᱹᱨᱥᱤ, ᱥᱚᱝᱥᱠᱨᱤᱛᱤ ᱥᱮ ᱠᱟᱞᱪᱟᱨ ᱟᱨ ᱨᱤᱛᱤ ᱨᱮᱣᱟᱡᱽ, ᱠᱟᱥᱴᱚᱢᱟᱨᱤ ᱞᱚ ᱠᱟᱱᱟ᱾ ᱪᱮᱫ ᱞᱮᱠᱟ ᱢᱟᱹᱡᱷᱤ ᱯᱟᱨᱜᱟᱱᱟ ᱥᱤᱥᱴᱮᱢ ᱥᱮ ᱟᱫᱚ ᱥᱚᱢᱟᱡᱽ ᱨᱮ ᱵᱤᱪᱟᱹᱨ ᱵᱟᱹᱭᱥᱤ ᱠᱚ ᱦᱩᱭᱩᱜ ᱠᱟᱱ ᱛᱟᱵᱚᱱ, ᱱᱚᱣᱟ ᱫᱚ ᱠᱟᱥᱴᱚᱢᱟᱨᱤ ᱞᱚ ᱨᱮ ᱦᱤᱡᱩᱜ ᱠᱟᱱᱟ᱾ ᱟᱫᱚ UNO ᱨᱮᱭᱟᱜ ᱚᱯᱷᱤᱥ ᱫᱚ ᱥᱩᱭᱡᱟᱨᱞᱮᱱᱰ ᱨᱮᱭᱟᱜ ᱨᱟᱡᱽᱫᱷᱟᱱᱤ ᱡᱮᱱᱮᱣᱟ ᱨᱮ ᱢᱮᱱᱟᱜᱼᱟ᱾ ᱚᱸᱰᱮ ᱜᱮ ᱟᱵᱚ ᱫᱩᱱᱤᱭᱟᱹ ᱨᱮᱱ ᱟᱹᱫᱤᱵᱟᱹᱥᱤ ᱠᱚ ᱞᱟᱹᱜᱤᱫ ᱠᱚ ᱦᱩᱫᱤᱥ ᱵᱤᱪᱟᱹᱨ ᱠᱮᱫᱟ ᱡᱮ ᱟᱹᱫᱤᱵᱟᱹᱥᱤ ᱠᱚᱫᱚ ᱪᱤᱠᱟᱹ ᱛᱮᱠᱚ ᱵᱟᱧᱪᱟᱣᱟ ᱢᱮᱱᱛᱮ᱾ ᱟᱫᱚ ᱟᱹᱫᱤᱵᱟᱹᱥᱤ ᱵᱷᱟᱥᱟ, ᱥᱚᱝᱥᱠᱨᱤᱛᱤ, ᱡᱩᱢᱤ ᱡᱟᱭᱜᱟ ᱟᱨ ᱠᱟᱥᱴᱚᱢᱟᱨᱤ ᱞᱚ ᱥᱮ ᱩᱯᱨᱩᱢ ᱪᱤᱠᱟᱹᱛᱮ ᱵᱟᱧᱪᱟᱣᱟ, ᱚᱱᱟᱛᱮ 23 ᱰᱤᱥᱮᱢᱵᱚᱨ 1994 ᱨᱮᱠᱚ ᱜᱚᱴᱟ ᱠᱮᱫᱟ ᱡᱮ 9 ᱟᱜᱚᱥᱴ 1995 ᱠᱷᱚᱱ ᱵᱤᱥᱥᱚ ᱟᱹᱫᱤᱵᱟᱹᱥᱤ ᱫᱤᱵᱚᱥ ᱥᱮ ᱣᱟᱨᱞᱰ ᱤᱱᱰᱤᱡᱤᱱᱟᱥ ᱯᱤᱯᱚᱞᱥ ᱰᱮ ᱵᱚᱱ ᱢᱟᱱᱟᱣᱟ᱾ ᱚᱱᱟᱛᱮ 9 ᱟᱜᱚᱥᱴ 1995 ᱠᱷᱚᱱ ᱵᱤᱥᱥᱚ ᱟᱹᱫᱤᱵᱟᱹᱥᱤ, ᱣᱟᱨᱞᱰ ᱤᱱᱰᱤᱡᱤᱱᱟᱥ ᱯᱤᱯᱚᱞᱥ ᱰᱮ ᱢᱟᱱᱟᱣ ᱠᱚ ᱮᱦᱚᱵ ᱠᱮᱫᱟ᱾ ᱤᱱᱰᱤᱡᱤᱱᱟᱥ ᱠᱷᱚᱱ ᱜᱮ ᱟᱵᱚᱣᱟᱜ ᱫᱤᱥᱚᱢ ᱤᱱᱰᱤᱭᱟ ᱠᱚ ᱧᱩᱛᱩᱢ ᱠᱮᱫᱟ᱾ ᱜᱨᱤᱥ ᱫᱤᱥᱚᱢ ᱨᱮᱱ ᱥᱟᱦᱮᱵ ᱮ ᱛᱟᱦᱮᱸ ᱠᱟᱱᱟ, ᱚᱠᱚᱭ ᱫᱚ ᱤᱛᱤᱦᱟᱥ ᱮ ᱚᱞ ᱵᱟᱲᱟ ᱟᱠᱟᱫ ᱛᱟᱦᱮᱸ ᱠᱟᱱ᱾ ᱩᱱᱤᱭᱟᱜ ᱧᱩᱛᱩᱢ ᱫᱚ ᱦᱮᱨᱳᱰᱚᱥ ᱛᱟᱦᱮᱸ ᱠᱟᱱ ᱛᱟᱭᱟ᱾ ᱩᱱᱤ ᱜᱮ ᱟᱵᱚᱣᱟᱜ ᱫᱤᱥᱚᱢ ᱫᱚ ᱤᱱᱰᱤᱡᱤᱱᱟᱥ ᱠᱷᱚᱱ ᱤᱱᱰᱤᱭᱟᱭ ᱧᱩᱛᱩᱢ ᱚᱴᱚ ᱟᱠᱟᱫᱟ᱾ ᱫᱩᱱᱤᱭᱟᱹ ᱨᱮ ᱚᱠᱟ ᱚᱠᱟ ᱫᱤᱥᱚᱢ ᱨᱮ ᱥᱟᱦᱮᱵ ᱠᱚ ᱥᱟᱥᱚᱱ ᱠᱮᱫᱟ, ᱟᱫᱚᱢ ᱟᱫᱚᱢᱟᱜ ᱫᱤᱥᱚᱢ ᱫᱚ ᱤᱱᱰᱤᱡᱤᱱᱟᱥ ᱠᱚ ᱧᱩᱛᱩᱢ ᱠᱮᱫᱟ᱾ ᱟᱫᱚᱢ ᱟᱫᱚᱢᱟᱜ ᱫᱤᱥᱚᱢ ᱨᱮᱫᱚ ᱤᱱᱰᱤᱡᱤᱱᱟᱥ ᱜᱮ ᱧᱩᱛᱩᱢ ᱠᱚ ᱫᱚᱦᱚ ᱠᱮᱫ ᱛᱮ ᱚᱱᱟ ᱫᱤᱥᱚᱢ ᱨᱮᱭᱟᱜ ᱧᱩᱛᱩᱢ ᱠᱚ ᱫᱚᱦᱚ ᱠᱮᱫᱟ᱾ ᱪᱮᱫ ᱞᱮᱠᱟ ᱤᱱᱰᱤᱡᱤᱱᱟᱥ ᱠᱷᱚᱱ ᱜᱮ ᱤᱱᱰᱳᱱᱮᱥᱤᱭᱟ ᱠᱚ ᱧᱩᱛᱩᱢ ᱠᱮᱫᱟ, ᱤᱱᱟᱹ ᱠᱟᱛᱮ ᱟᱭᱢᱟ ᱛᱟᱹᱯᱩ ᱢᱤᱞᱟᱹᱣ ᱠᱟᱛᱮ ᱣᱮᱥᱴ ᱤᱱᱰᱤᱡᱽ ᱠᱚ ᱧᱩᱛᱩᱢ ᱠᱮᱫᱟ᱾ ᱚᱱᱠᱟᱜᱮ ᱟᱹᱰᱤ ᱢᱟᱨᱟᱝ ᱫᱚᱠᱠᱷᱤᱱ ᱟᱢᱮᱨᱤᱠᱟ ᱢᱟᱦᱟᱫᱮᱥ ᱨᱮ ᱮᱱᱰᱤᱥ ᱵᱩᱨᱩ ᱠᱚ ᱢᱮᱛᱟᱜ ᱠᱟᱱ, ᱚᱱᱟ ᱦᱚᱸ ᱤᱱᱰᱤᱡᱤᱱᱟᱥ ᱠᱷᱚᱱ ᱠᱚ ᱧᱩᱛᱩᱢ ᱠᱮᱫᱟ᱾ ᱠᱨᱤᱥᱴᱳᱯᱷᱟᱨ ᱠᱚᱞᱚᱢᱵᱟᱥ ᱧᱩᱛᱩᱢᱟᱱ ᱢᱤᱫᱴᱮᱱ ᱥᱟᱦᱮᱵ ᱮ ᱛᱟᱦᱮᱸ ᱠᱟᱱᱟ, ᱚᱠᱟ ᱫᱚ ᱥᱯᱮᱱ ᱫᱤᱥᱚᱢ ᱠᱷᱚᱱᱮ ᱦᱮᱡ ᱞᱮᱱᱟ᱾ ᱛᱤᱱᱨᱮ ᱯᱟᱹᱦᱤᱞ ᱫᱷᱟᱣ ᱟᱢᱮᱨᱤᱠᱟᱭ ᱪᱟᱞᱟᱣ ᱮᱱᱟ, ᱚᱸᱰᱮᱱ ᱠᱚ ᱟᱹᱫᱤᱵᱟᱹᱥᱤ ᱯᱟᱹᱦᱤᱞ ᱫᱚᱢᱮ ᱧᱮᱞᱮᱫ ᱠᱚᱣᱟ ᱡᱮ ᱟᱨᱟᱜ ᱟᱨᱟᱜ ᱠᱚ ᱧᱮᱞᱚᱜ ᱠᱟᱱᱟ᱾ ᱟᱫᱚ ᱚᱸᱰᱮᱱ ᱠᱚ ᱚᱠᱚᱭ ᱧᱮᱞ ᱞᱮᱫ ᱠᱚ ᱟᱨᱟᱜ ᱟᱨᱟᱜ ᱠᱚ ᱧᱮᱞᱚᱜ ᱠᱟᱱ, ᱩᱱᱠᱩ ᱫᱚ ᱨᱮᱰ ᱤᱱᱰᱤᱭᱟᱱ ᱮ ᱧᱩᱛᱩᱢ ᱠᱮᱫ ᱠᱚᱣᱟ᱾ ᱟᱢᱮᱨᱤᱠᱟ ᱨᱮ ᱢᱤᱫᱴᱮᱱ ᱥᱴᱮᱴ ᱢᱮᱱᱟᱜᱼᱟ, ᱚᱱᱟ ᱨᱮᱭᱟᱜ ᱧᱩᱛᱩᱢ ᱫᱚ ᱠᱟᱱᱟ ᱤᱱᱰᱤᱭᱟᱱᱟ᱾ ᱚᱱᱟ ᱦᱚᱸ ᱤᱱᱰᱤᱡᱤᱱᱟᱥ ᱧᱩᱛᱩᱢ ᱜᱮ ᱫᱚᱦᱚ ᱟᱠᱟᱱᱟ᱾ ᱟᱨ ᱟᱵᱚ ᱫᱤᱥᱚᱢ ᱵᱷᱟᱨᱚᱛ ᱨᱮᱫᱚ ᱟᱹᱫᱤᱵᱟᱹᱥᱤ ᱜᱮ ᱟᱭᱢᱟ ᱧᱩᱛᱩᱢ ᱠᱚ ᱫᱚᱦᱚᱣᱟᱫ ᱵᱚᱱᱟ᱾ ᱡᱚᱛᱚ ᱠᱷᱚᱱ ᱞᱟᱦᱟᱨᱮ ᱛᱤᱱ ᱨᱮ ᱥᱮᱱᱥᱟᱥ ᱦᱩᱭᱮᱱ? 1871 ᱥᱟᱞ ᱨᱮ ᱟᱵᱚ ᱟᱹᱫᱤᱵᱟᱹᱥᱤ ᱫᱚ ᱮᱵᱟᱨ ᱡᱟᱭᱮᱱ ᱠᱚ ᱚᱞ ᱞᱮᱫ ᱵᱚᱱᱟ᱾ ᱤᱱᱟᱹ ᱠᱟᱛᱮ 1881 ᱨᱮᱫᱚ ᱮᱵᱚᱨᱤᱡᱤᱱᱟᱞ ᱠᱚ ᱚᱞ ᱞᱮᱫ ᱵᱚᱱᱟ᱾ 1891 ᱨᱮᱫᱚ ᱮᱵᱚᱨᱤᱡᱤᱱᱟᱞ ᱠᱚ ᱚᱞ ᱞᱮᱫ ᱵᱚᱱᱟ᱾ ᱱᱚᱣᱟ ᱨᱮᱭᱟᱜ ᱢᱚᱛᱞᱚᱵ ᱫᱚ ᱠᱟᱱᱟ ᱱᱚᱣᱟ ᱫᱤᱥᱚᱢ ᱨᱮᱱ ᱚᱨᱤᱡᱤᱱᱟᱞ ᱦᱚᱲ᱾ 1901 ᱨᱮᱫᱚ ᱮᱱᱤᱢᱤᱥᱴ ᱠᱚ ᱚᱞ ᱞᱮᱫ ᱵᱚᱱᱟ᱾ 1911 ᱨᱮᱫᱚ ᱮᱱᱤᱢᱤᱥᱴ ᱜᱮᱠᱚ ᱚᱞ ᱞᱮᱫ ᱵᱚᱱᱟ᱾ ᱱᱚᱣᱟ ᱨᱮᱭᱟᱜ ᱢᱚᱛᱞᱚᱵ ᱫᱚ ᱠᱟᱱᱟ ᱱᱚᱰᱮᱱ ᱠᱚ ᱱᱮᱪᱟᱨᱟᱞ ᱦᱚᱲ ᱥᱮ ᱯᱨᱟᱠᱨᱤᱛᱤᱠ ᱦᱚᱲ᱾ 1931 ᱨᱮᱭᱟᱜ ᱥᱮᱱᱥᱟᱥ ᱨᱮᱫᱚ ᱴᱨᱟᱭᱵᱟᱞ ᱠᱚ ᱚᱞ ᱞᱮᱫ ᱵᱚᱱᱟ᱾ 1941 ᱨᱮᱫᱚ ᱴᱨᱟᱭᱤᱵᱥ ᱠᱚ ᱚᱞ ᱞᱮᱫ ᱵᱚᱱᱟ᱾ ᱤᱱᱟᱹ ᱠᱟᱛᱮ ᱫᱤᱥᱚᱢ ᱥᱟᱹᱫᱷᱤᱱᱮᱱ ᱠᱷᱟᱱ 1951 ᱨᱮᱫᱚ ᱴᱨᱟᱭᱤᱵ ᱠᱚ ᱚᱞ ᱠᱮᱫ ᱵᱚᱱᱟ᱾ ᱤᱱᱟᱹ ᱠᱟᱛᱮ 1951 ᱠᱷᱚᱱ ᱛᱟᱭᱱᱚᱢ ᱨᱮᱫᱚ ᱥᱮᱱᱥᱟᱥ ᱨᱮᱭᱟᱜ ᱚᱠᱟ ᱠᱚᱞᱚᱢ ᱛᱟᱦᱮᱱᱟ, ᱚᱱᱟ ᱫᱚ ᱵᱷᱟᱨᱚᱛ ᱥᱚᱨᱠᱟᱨᱮ ᱚᱪᱚᱜ ᱠᱮᱫᱟ᱾ ᱤᱱᱟᱹ ᱵᱟᱫ ᱠᱷᱚᱱ ᱜᱮ ᱟᱵᱚ ᱟᱹᱫᱤᱵᱟᱹᱥᱤ ᱫᱚ ᱡᱚᱱᱜᱚᱱᱱᱟ ᱨᱮᱭᱟᱜ ᱫᱷᱚᱨᱚᱢ ᱠᱳᱰ ᱨᱮ ᱪᱮᱫ ᱪᱮᱫ ᱵᱚᱱ ᱚᱞᱚᱜᱼᱟ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱚᱠᱚᱭ ᱟᱹᱫᱤᱵᱟᱹᱥᱤ ᱠᱚᱠᱚ ᱤᱥᱟᱹᱭᱮᱱᱟ, ᱩᱱᱠᱩ ᱫᱚ ᱤᱥᱟᱹᱭ ᱜᱮᱠᱚ ᱚᱞ ᱦᱤᱡᱩᱜ ᱠᱟᱱᱟ᱾ ᱚᱠᱚᱭ ᱟᱹᱫᱤᱵᱟᱹᱥᱤ ᱠᱚᱠᱚ ᱤᱥᱟᱹᱭᱮᱱᱟ, ᱢᱮᱱᱠᱷᱟᱱ ᱟᱹᱫᱤᱵᱟᱹᱥᱤ ᱜᱮ ᱪᱮᱫ ᱡᱟᱹᱛ ᱨᱮᱱ ᱠᱟᱱᱟ ᱠᱚ, ᱚᱱᱟ ᱡᱟᱹᱛ ᱜᱮ ᱢᱮᱱᱟᱜ ᱛᱟᱠᱚᱣᱟ᱾ ᱚᱠᱚᱭ ᱠᱚᱠᱚ ᱤᱥᱟᱹᱭᱮᱱᱟ, ᱩᱱᱠᱩ ᱚᱱᱟ ᱡᱟᱹᱛ ᱜᱮ ᱢᱮᱱᱟᱜ ᱛᱟᱠᱚᱣᱟ᱾ ᱟᱨ ᱚᱠᱚᱭ ᱠᱚ ᱦᱤᱱᱫᱩ ᱫᱷᱚᱨᱚᱢ ᱠᱚ ᱟᱯᱱᱟᱨ ᱠᱮᱫᱟ, ᱩᱱᱠᱩ ᱫᱚ ᱟᱠᱚᱣᱟᱜ ᱵᱷᱟᱥᱟ, ᱟᱹᱨᱤᱪᱟᱹᱞᱤ ᱥᱮ ᱠᱟᱞᱪᱟᱨ ᱫᱚᱠᱚ ᱟᱫ ᱠᱮᱫᱟ᱾ ᱟᱨ ᱚᱠᱚᱭ ᱠᱚᱠᱚ ᱦᱤᱱᱫᱩᱭᱮᱱᱟ, ᱩᱱᱠᱩ ᱜᱮ ST ᱥᱩᱪᱤ, ᱢᱮᱛᱟᱜ ᱢᱮ ᱥᱤᱰᱩᱞ ᱴᱨᱟᱭᱤᱵᱽ ᱠᱷᱚᱱ ᱠᱚ ᱚᱪᱚᱜ ᱠᱮᱫ ᱠᱚᱣᱟ, ᱢᱟᱱᱮ ᱰᱤᱞᱤᱥᱴᱤᱝ ᱠᱮᱫ ᱠᱚᱣᱟ ᱠᱚ᱾ ᱪᱮᱫᱟᱜ ᱡᱮ ᱡᱟᱹᱛ ᱢᱮᱱᱟᱜ ᱛᱟᱵᱚᱱ ᱠᱷᱟᱡ, ᱢᱤᱢᱤᱫ ᱡᱟᱹᱛ ᱨᱮᱱ ᱠᱚ ᱦᱟᱯᱲᱟᱢ ᱠᱚᱣᱟᱜ ᱵᱮᱱᱟᱣᱟᱜ ᱵᱷᱟᱥᱟ, ᱨᱤᱛᱤ ᱨᱮᱣᱟᱡᱽ, ᱥᱚᱝᱥᱠᱨᱤᱛᱤ ᱦᱚᱸ ᱢᱮᱱᱟᱜ ᱛᱟᱵᱚᱱᱟ᱾ ᱟᱫᱚ ᱚᱠᱚᱭ ᱠᱚ ᱦᱤᱱᱫᱩ ᱫᱷᱚᱨᱚᱢ ᱠᱚ ᱟᱯᱱᱟᱨ ᱠᱮᱫᱟ, ᱩᱱᱠᱩ ᱫᱚ ST ᱥᱩᱪᱤ ᱠᱷᱚᱡ ᱠᱚ ᱚᱪᱚᱜ ᱠᱮᱫ ᱠᱚᱣᱟ᱾ ᱟᱵᱚ ᱵᱷᱟᱨᱚᱛ ᱫᱤᱥᱚᱢ ᱨᱮᱭᱟᱜ ᱟᱹᱱ ᱨᱮᱫᱚ ᱥᱤᱰᱩᱞ ᱴᱨᱟᱭᱤᱵᱥ ᱠᱟᱛᱮ ᱠᱚ ᱚᱞ ᱠᱮᱫ ᱵᱚᱱᱟ᱾ ᱦᱤᱱᱫᱩ ᱫᱷᱚᱨᱚᱢ ᱟᱯᱱᱟᱨ ᱠᱟᱛᱮ ᱚᱠᱚᱭ ᱠᱚ ᱡᱟᱹᱛ ᱵᱟᱵᱲᱮᱭᱟᱜ ᱟᱹᱨᱤᱪᱟᱹᱞᱤ, ᱩᱱᱠᱩᱣᱟᱜ ᱵᱷᱟᱥᱟ ᱠᱚ ᱟᱯᱱᱟᱨ ᱠᱮᱫᱟ ᱟᱨ ᱩᱱᱠᱩ ᱜᱮ ST ᱥᱩᱪᱤ ᱠᱷᱚᱡ ᱠᱚ, ᱩᱱᱠᱩ ᱜᱮᱠᱚ ᱰᱤᱞᱤᱥᱴᱤᱝ ᱚᱪᱚᱭᱮᱱᱟ᱾ ᱟᱨ ᱩᱱᱠᱩ ᱚᱠᱚᱭ ᱠᱚ ᱦᱤᱱᱫᱩᱭᱮᱱ, ᱛᱚ ᱩᱱᱠᱩ ᱫᱚ SC, OBC ᱟᱨ ᱡᱮᱱᱟᱨᱮᱞ ᱠᱮᱴᱮᱜᱚᱨᱤ ᱠᱚᱨᱮ ᱠᱚ ᱵᱷᱚᱨᱟᱣ ᱠᱮᱫ ᱠᱚᱣᱟ᱾ ᱡᱚᱛᱚ ᱦᱚᱲ ᱜᱮᱵᱚᱱ ᱵᱟᱰᱟᱭᱟ ᱡᱮ ᱟᱵᱚᱣᱟᱜ ᱫᱤᱥᱚᱢ ᱫᱚ 1947 ᱨᱮ ᱥᱟᱹᱫᱷᱤᱱ ᱟᱠᱟᱱᱟ᱾ ᱫᱤᱥᱚᱢ ᱥᱟᱹᱫᱷᱤᱱ ᱛᱟᱭᱱᱚᱢ ᱵᱷᱟᱨᱚᱛ ᱥᱚᱨᱠᱟᱨ ᱟᱵᱚ ᱟᱹᱫᱤᱵᱟᱹᱥᱤ ᱠᱚ ᱞᱟᱹᱜᱤᱫ ᱮ ᱜᱚᱴᱟ ᱠᱮᱫᱟ ᱫᱤᱥᱚᱢ ᱨᱮᱭᱟᱜ ᱟᱹᱱ ᱥᱮ ᱥᱚᱝᱵᱤᱫᱷᱟᱱ ᱨᱮᱠᱚ ᱚᱞ ᱟᱠᱟᱫ ᱥᱤᱰᱩᱞ ᱴᱨᱟᱭᱤᱵᱥ, ᱱᱩᱠᱩ ᱫᱚ ᱪᱤᱞᱤ ᱡᱟᱹᱛ ᱠᱚ ᱦᱩᱭ ᱫᱟᱲᱮᱭᱟᱜᱼᱟ᱾ ᱟᱫᱚ ᱚᱱᱟᱛᱮ ᱵᱷᱟᱨᱚᱛ ᱥᱚᱨᱠᱟᱨ ᱫᱚ ᱥᱩᱯᱨᱤᱢ ᱠᱳᱨᱴ ᱨᱮ ᱢᱤᱫᱴᱮᱱ ᱡᱟᱡᱽ ᱮ ᱵᱮᱱᱟᱣ ᱠᱮᱫᱮᱭᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ BN ᱞᱚᱠᱩᱨ᱾ ᱵᱷᱟᱨᱚᱛ ᱥᱚᱨᱠᱟᱨ ᱫᱚ BN ᱞᱚᱠᱩᱨ ᱮ ᱢᱮᱛᱟᱣ ᱫᱮᱭᱟ ᱡᱮ ᱢᱤᱫᱴᱮᱱ ᱠᱚᱢᱤᱴᱤ ᱵᱮᱱᱟᱣ ᱢᱮ ᱟᱨ ᱚᱱᱟ ᱠᱚᱢᱤᱴᱤ ᱨᱮ ᱜᱟᱞᱢᱟᱨᱟᱣ ᱯᱮ ᱡᱮ ᱚᱠᱚᱭ ᱠᱚ ST ᱥᱩᱪᱤ ᱨᱮ ᱵᱷᱚᱨᱟᱣ ᱠᱚᱣᱟ ᱢᱮᱱᱛᱮ᱾ ᱟᱫᱚ ᱞᱚᱠᱩᱨ ᱠᱚᱢᱤᱴᱤ ᱨᱮᱠᱚ ᱵᱷᱚᱨᱟᱣ ᱠᱮᱫᱟ ᱟᱨ 1965 ᱥᱟᱞ ᱨᱮ ᱵᱷᱟᱨᱚᱛ ᱥᱚᱨᱠᱟᱨ ᱫᱚ ᱱᱤᱭᱟᱹ ᱨᱤᱯᱳᱨᱴ ᱠᱚ ᱮᱢᱟᱣᱟᱫᱮᱭᱟ᱾ ᱟᱨ ᱚᱱᱟ ᱨᱤᱯᱳᱨᱴ ᱨᱮ ᱢᱚᱬᱮ ᱜᱚᱴᱮᱱ ᱯᱚᱭᱮᱱᱴ ᱠᱚ ᱚᱞ ᱠᱮᱫᱟ ᱡᱮ ᱚᱠᱚᱭ ᱠᱚ ᱡᱟᱹᱛ ST ᱥᱩᱪᱤ ᱨᱮᱠᱚ ᱫᱚᱦᱚ ᱵᱚᱱᱟ ᱟᱨ ᱩᱱᱠᱩᱣᱟᱜ ᱩᱯᱨᱩᱢ ᱪᱮᱫ ᱞᱮᱠᱟ ᱛᱟᱦᱮᱱᱟ᱾ ᱟᱨ ᱚᱱᱟᱨᱮ ᱢᱚᱬᱮ ᱜᱚᱴᱮᱱ ᱯᱚᱭᱮᱱᱴ ᱠᱚ ᱚᱞ ᱠᱮᱫᱟ᱾ ᱯᱟᱹᱦᱤᱞ ᱨᱮᱫᱚ ᱦᱩᱭᱩᱜ ᱠᱟᱱᱟ ᱟᱹᱫᱤᱢ ᱡᱚᱱᱡᱟᱛᱤ ᱠᱟ ᱞᱚᱠᱠᱷᱚᱱ, ᱫᱚᱥᱨᱟ ᱫᱚ ᱦᱩᱭᱩᱜ ᱠᱟᱱᱟ ᱥᱚᱝᱥᱠᱨᱤᱛᱤ, ᱛᱮᱥᱨᱟ ᱫᱚ ᱦᱩᱭᱩᱜ ᱠᱟᱱᱟ ᱥᱚᱝᱥᱠᱨᱤᱛᱤ ᱯᱨᱚᱵᱨᱤᱛᱤ, ᱟᱨ ᱯᱩᱱᱟᱜ ᱫᱚ ᱦᱩᱭᱩᱜ ᱠᱟᱱᱟ ᱵᱷᱳᱜᱳᱞᱤᱠ ᱟᱞᱜᱟᱣ, ᱟᱨ ᱢᱚᱬᱮᱭᱟᱜ ᱫᱚ ᱦᱩᱭᱩᱜ ᱠᱟᱱᱟ ᱥᱟᱢᱟᱡᱤᱠ ᱯᱤᱪᱷᱲᱟᱯᱚᱱ᱾ ᱱᱤᱭᱟᱹ ᱯᱚᱭᱮᱱᱴ ᱦᱚᱛᱮᱛᱮ ᱟᱵᱚ ᱫᱚ ST ᱥᱩᱪᱤ ᱨᱮᱵᱚᱱ ᱦᱤᱡᱩᱜ ᱠᱟᱱᱟ᱾ ᱟᱨ ᱥᱤᱰᱩᱞ ᱴᱨᱟᱭᱤᱵᱥ ᱜᱮ ᱱᱤᱭᱟᱹ ᱫᱤᱥᱚᱢ ᱨᱮ ᱟᱹᱫᱤᱵᱟᱹᱥᱤ ᱫᱚᱠᱚ ᱢᱮᱛᱟ ᱠᱚ ᱠᱟᱱᱟ᱾ ᱵᱷᱟᱨᱚᱛ ᱨᱮᱭᱟᱜ ᱚᱠᱟ ᱥᱚᱝᱵᱤᱫᱷᱟᱱ ᱥᱮ ᱟᱹᱱ ᱠᱚ ᱢᱮᱛᱟᱜ ᱠᱟᱱ, ᱛᱚ ᱚᱱᱟ ᱨᱮᱭᱟᱜ ᱟᱨᱴᱤᱠᱮᱞ ᱫᱚ ᱠᱟᱱᱟ 342, 342, 342 ᱞᱮᱠᱟ ᱛᱮᱦᱚᱸ UNO ᱟᱵᱚ ᱟᱹᱫᱤᱵᱟᱹᱥᱤ ᱠᱚ ᱞᱟᱹᱜᱤᱫ ᱠᱚ ᱜᱟᱞᱢᱟᱨᱟᱣ ᱠᱮᱫᱟ᱾ ᱟᱨ 9 ᱟᱜᱚᱥᱴ 1982 ᱥᱟᱞ ᱨᱮ ᱢᱤᱫᱴᱮᱱ ᱣᱟᱨᱠᱤᱝ ᱜᱨᱩᱯ ᱠᱚ ᱵᱮᱱᱟᱣ ᱠᱮᱫᱟ᱾ ᱴᱷᱤᱠ ᱚᱱᱮ ᱚᱱᱠᱟ ᱞᱮᱠᱟ ᱛᱮᱜᱮ ST ᱨᱮᱭᱟᱜ ᱞᱤᱥᱴ ᱨᱮᱠᱚ ᱟᱫᱮᱨᱮᱫ ᱵᱚᱱᱟ᱾ ᱛᱚ ᱟᱸᱡᱚᱢ ᱠᱮᱫᱟ ᱵᱚᱱ, ᱛᱚ ᱚᱱᱠᱟ ᱞᱮᱠᱟᱛᱮ ᱟᱵᱚ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱᱟ᱾ ᱛᱚ ᱴᱷᱤᱠ ᱜᱮᱭᱟ, ᱢᱟᱥᱮ ᱨᱮᱱ ᱵᱤᱥᱣᱟᱹᱥᱤ ᱠᱚ ᱟᱨ ᱥᱮ ᱱᱚᱱ ᱠᱷᱨᱤᱥᱴᱤᱭᱟᱱ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱟᱹᱰᱤᱜᱟᱱ ᱠᱟᱛᱷᱟ ᱵᱚᱱ ᱪᱮᱫ ᱫᱟᱲᱮᱭᱟᱜᱼᱟ᱾ ᱮᱱᱛᱮ ᱟᱵᱚ ᱟᱹᱫᱤᱵᱟᱹᱥᱤ ᱫᱤᱵᱚᱥ ᱪᱮᱫᱟᱜ ᱵᱚᱱ ᱢᱟᱱᱟᱣᱮᱫ ᱠᱟᱱᱟ? ᱜᱚᱴᱟ ᱣᱟᱨᱞᱰ ᱨᱮᱫᱚ ᱪᱮᱫᱟᱜ ᱵᱤᱥᱥᱚ ᱟᱹᱫᱤᱵᱟᱹᱥᱤ ᱫᱤᱵᱚᱥ ᱫᱚᱵᱚᱱ ᱢᱟᱱᱟᱣᱮᱫ ᱠᱟᱱᱟ? ᱛᱚ ᱵᱟᱰᱟᱭ ᱧᱟᱢᱮᱫ ᱠᱟᱱᱟ ᱵᱚᱱ, ᱚᱱᱠᱟ ᱞᱮᱠᱟᱛᱮ ᱟᱵᱚ ᱫᱚᱵᱚᱱ ᱢᱟᱱᱟᱣᱮᱫ ᱠᱟᱱᱟ᱾ ᱪᱮᱫᱟᱜ ᱡᱮ ᱟᱵᱚ ᱥᱚᱨᱠᱟᱨ ᱟᱵᱚᱣᱟᱜ ᱦᱚᱛᱮᱛᱮ ᱟᱵᱚ ᱚᱠᱟ ᱵᱚᱱ ᱪᱤᱠᱟᱹᱭᱮᱫ ᱠᱟᱱ, ᱚᱱᱟ ᱥᱚᱨᱠᱟᱨ ᱡᱚᱛᱚᱭ ᱢᱟᱱᱟᱣ ᱞᱟᱹᱜᱤᱫ ᱛᱮ ᱟᱵᱚᱭᱮ ᱢᱮᱛᱟ ᱵᱚᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱵᱩᱡᱷᱟᱹᱣ ᱫᱟᱲᱮᱭᱟᱜ ᱠᱟᱱᱟ ᱟᱨ ᱵᱚᱱ ᱧᱮᱞ ᱫᱟᱲᱮᱭᱟᱜ ᱠᱟᱱ, ᱚᱱᱟᱜᱮ ᱤᱧ ᱟᱯᱮᱧ ᱥᱟᱨᱦᱟᱣ ᱯᱮ ᱠᱟᱱᱟ᱾ ᱪᱮᱫᱟᱜ ᱡᱮ ᱢᱩᱪᱟᱹᱫ ᱦᱟᱹᱵᱤᱡ ᱯᱮ ᱧᱮᱞ ᱫᱟᱲᱮᱭᱟᱜ ᱠᱟᱱᱟ, ᱚᱱᱟ ᱠᱷᱟᱹᱛᱤᱨ ᱛᱮ, ᱱᱚᱣᱟ ᱠᱷᱟᱹᱛᱤᱨ ᱛᱮᱜᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱡᱟᱫᱟ ᱠᱮ ᱡᱟᱫᱟ ᱱᱚᱣᱟ ᱵᱷᱤᱰᱤᱭᱳ ᱵᱚᱱ ᱥᱮᱭᱟᱨ ᱢᱟ, ᱡᱟᱛᱮ ᱡᱚᱛᱚ ᱟᱹᱫᱤᱵᱟᱹᱥᱤ ᱛᱮᱦᱮᱧ ᱥᱟᱹᱨᱤᱭᱟᱜ ᱥᱮ ᱥᱟᱪᱟᱭ ᱠᱚ ᱵᱟᱰᱟᱭ ᱧᱟᱢ ᱫᱟᱲᱮᱭᱟᱜ ᱢᱟ᱾ ᱛᱚ I hope ᱛᱮᱦᱮᱧᱟᱜ ᱵᱷᱤᱰᱤᱭᱳ ᱫᱚ ᱤᱱᱠᱟ ᱜᱮ, ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱥᱮ ᱢᱩᱪᱟᱹᱫ ᱨᱮ ᱡᱤᱥᱩ ᱢᱟᱨᱟᱝ᱾